ᱡᱚᱦᱟᱨ, ᱚᱞᱪᱤᱠᱤ ᱴᱮᱠ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱛᱮᱦᱮᱧ ᱟᱯᱮ ᱠᱚᱧ ᱩᱫᱩᱜ ᱟᱯᱮᱭᱟ ᱚᱞᱪᱤᱠᱤ ᱟᱯᱮᱭᱟᱜ ᱯᱷᱳᱱ ᱨᱮ ᱪᱤᱠᱟᱹ ᱛᱮᱯᱮ ᱧᱮᱞ ᱦᱚᱪᱚᱭᱟ᱾ ᱛᱚᱵᱮ ᱫᱮᱞᱟ ᱱᱚᱣᱟ ᱠᱚ ᱦᱚᱨᱟ ᱵᱚᱱ ᱯᱟᱸᱡᱟᱭ ᱢᱟ᱾ ᱯᱩᱭᱞᱩ ᱯᱞᱮ ᱥᱴᱳᱨ ᱠᱷᱚᱱ ᱦᱟᱭ ᱯᱷᱚᱱᱴ APK ᱵᱚᱱ ᱰᱟᱣᱩᱱᱞᱳᱰᱟ᱾ ᱱᱚᱰᱮ ᱥᱟᱨᱪ ᱢᱟ ᱦᱟᱭ ᱯᱷᱚᱱᱴ ᱟᱨ ᱤᱱᱥᱴᱚᱞ ᱢᱟ᱾ ᱤᱱᱥᱴᱚᱞ ᱢᱟ ᱦᱟᱭ ᱯᱷᱚᱱᱴ ᱮᱯᱞᱤᱠᱮᱥᱚᱱ᱾ ᱤᱧ ᱯᱩᱭᱞᱩ ᱛᱤᱧ ᱤᱱᱥᱴᱚᱞ ᱟᱠᱟᱫᱟ, ᱚᱱᱟᱛᱮ ᱱᱤᱛᱤᱧ ᱳᱯᱮᱱ ᱮᱫᱟ᱾ ᱳᱯᱮᱱ ᱠᱟᱛᱮ ᱟᱨ ᱵᱚᱱ ᱠᱟᱹᱴᱤ ᱢᱟ᱾ ᱱᱤᱛᱚᱜ ᱥᱚᱦᱟᱜᱤ ᱯᱷᱚᱱᱴ ᱯᱷᱟᱭᱤᱞ ᱵᱚᱱ ᱰᱟᱣᱩᱱᱞᱳᱰᱟ᱾ ᱰᱟᱣᱩᱱᱞᱳᱰ ᱨᱮᱱᱟᱜ ᱞᱤᱝᱠ ᱰᱤᱥᱠᱨᱤᱯᱥᱚᱱ ᱨᱮᱧ ᱚᱞ ᱟᱠᱟᱫᱟ, ᱟᱨ ᱵᱟᱝᱠᱷᱟᱱ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱞᱤᱝᱠ ᱠᱞᱤᱠ ᱛᱟᱭᱚᱢ ᱥᱚᱦᱟᱜᱤ ᱯᱷᱚᱱᱴ ᱯᱷᱟᱭᱤᱞ ᱟᱨ ᱥᱤᱰᱟᱠ ᱡᱮᱥᱴ ᱠᱤᱵᱳᱨᱰ ᱵᱚᱱ ᱰᱟᱣᱩᱱᱞᱳᱰ ᱠᱤᱱᱟ᱾ ᱛᱚ ᱯᱩᱭᱞᱩ ᱥᱚᱦᱟᱜᱤ ᱯᱷᱟᱭᱤᱞ ᱵᱚᱱ ᱰᱟᱣᱩᱱᱞᱳᱰ ᱮᱭᱟ ᱠᱞᱤᱠ ᱠᱟᱛᱮ᱾ ᱰᱟᱣᱩᱱᱞᱳᱰ ᱟᱨ ᱫᱚᱲᱦᱟ ᱰᱟᱣᱩᱱᱞᱳᱰ᱾ ᱱᱤᱛᱚᱜ ᱥᱚᱦᱟᱜᱤ ᱯᱷᱚᱱᱴ ᱯᱷᱟᱭᱤᱞ ᱰᱟᱣᱩᱱᱞᱳᱰ ᱮᱦᱚᱵ ᱮᱱᱟ᱾ ᱱᱤᱛᱚᱜ ᱚᱱᱟ ᱯᱷᱟᱭᱤᱞ ᱵᱚ ᱳᱯᱮᱱ ᱢᱟ᱾ ᱳᱯᱮᱱ ᱠᱞᱤᱠ ᱠᱟᱛᱮ ᱟᱨ ᱵᱟᱝ ᱰᱟᱣᱩᱱᱞᱳᱰ ᱟᱠᱟᱱ ᱯᱷᱳᱞᱰᱟᱨ ᱠᱷᱚᱱ ᱦᱚᱸ ᱵᱚᱱ ᱳᱯᱮᱱ ᱫᱟᱲᱮᱭᱟᱜᱼᱟ᱾ ᱱᱤᱛᱚᱜ ᱚᱯᱥᱚᱱ ᱦᱮᱡ ᱮᱱᱟ ᱤᱭᱩᱡᱽ, ᱚᱱᱟ ᱵᱚᱱ ᱠᱞᱤᱠ ᱢᱟ᱾ ᱚᱱᱟ ᱛᱟᱭᱚᱢ ᱯᱷᱚᱱᱴ ᱯᱞᱟᱜᱤᱱ ᱰᱟᱣᱩᱱᱞᱳᱰ, ᱳᱠᱮ᱾ ᱤᱱᱥᱴᱚᱞ᱾ ᱰᱟᱱ᱾ ᱚᱱᱟ ᱛᱟᱭᱚᱢ ᱟᱨ ᱫᱚᱲᱦᱟ ᱤᱭᱩᱡᱽ ᱵᱚ ᱛᱟᱭᱟ᱾ ᱱᱚᱰᱮ ᱠᱷᱚᱱᱟᱜ ᱥᱚᱦᱟᱜᱤ ᱵᱚᱱ ᱥᱤᱞᱮᱠᱴ ᱮᱭᱟ, ᱭᱮᱥ᱾ ᱱᱤᱛᱚᱜ ᱚᱞᱪᱤᱠᱤ ᱜᱚᱴᱟ ᱨᱮᱵᱚᱱ ᱧᱮᱞ ᱫᱟᱲᱮᱭᱟᱜᱼᱟ᱾ ᱛᱚ ᱴᱟᱭᱯᱤᱝ ᱵᱟᱠᱷᱨᱟ ᱠᱤᱵᱳᱨᱰ ᱵᱚᱱ ᱰᱟᱣᱩᱱᱞᱳᱰᱟ᱾ ᱤᱧ ᱥᱤᱰᱟᱠ ᱤᱱᱰᱤᱭᱟᱱ ᱞᱮᱝᱜᱩᱭᱮᱡᱽ ᱠᱤᱵᱳᱨᱰ ᱤᱧ ᱰᱟᱣᱩᱱᱞᱳᱰ ᱟᱠᱟᱫᱼᱟ, ᱚᱱᱟᱧ ᱳᱯᱮᱱᱮᱜᱼᱟ᱾ ᱱᱚᱣᱟ ᱵᱚᱠᱥ ᱨᱮ ᱴᱤᱠ ᱢᱟ᱾ ᱚᱱᱟ ᱛᱟᱭᱚᱢ ᱱᱚᱣᱟ ᱩᱜᱽᱞᱤ ᱪᱤᱱᱦᱟᱹ ᱨᱮ ᱠᱞᱤᱠ ᱢᱟ᱾ ᱚᱱᱟ ᱛᱟᱭᱚᱢ ᱥᱴᱮᱯ 1 ᱱᱚᱰᱮ ᱵᱚ ᱚᱛᱟᱭᱟ᱾ ᱱᱚᱰᱮ ᱠᱷᱚᱱ ᱥᱤᱰᱟᱠ ᱡᱮᱥᱴ ᱠᱤᱵᱳᱨᱰ ᱵᱚᱱ ᱤᱱᱟᱵᱚᱞᱟ᱾ ᱛᱚ ᱱᱚᱰᱮ ᱠᱞᱤᱠ ᱠᱟᱛᱮ ᱵᱚᱱ ᱤᱱᱟᱵᱚᱞᱟ᱾ ᱚᱱᱟ ᱛᱟᱭᱚᱢ ᱵᱮᱠ ᱢᱟ, ᱴᱮᱵᱽ 2, ᱱᱚᱣᱟ ᱦᱚᱸ ᱚᱱᱠᱟ ᱜᱮᱵᱚᱱ ᱚᱛᱟᱭ ᱢᱟ ᱱᱚᱰᱮ᱾ ᱚᱸᱰᱮ ᱠᱷᱚᱱᱟᱜ ᱤᱱᱯᱩᱴ ᱞᱮᱝᱜᱩᱭᱮᱡᱽ ᱵᱚᱱ ᱥᱤᱞᱮᱠᱴ ᱢᱟ ᱥᱟᱱᱛᱷᱟᱞᱤ ᱚᱞ ᱪᱤᱠᱤ᱾ ᱛᱚ ᱠᱞᱤᱠ ᱞᱮᱠᱷᱟᱱ ᱥᱠᱨᱚᱞ ᱰᱟᱣᱩᱱ ᱠᱟᱛᱮᱫ ᱞᱟᱛᱟᱨ ᱥᱮᱫ ᱨᱮ ᱢᱮᱱᱟᱜᱼᱟ ᱥᱟᱱᱛᱷᱟᱞᱤ ᱚᱞ ᱪᱤᱠᱤ᱾ ᱚᱱᱟ ᱛᱟᱭᱚᱢ ᱵᱮᱠ ᱠᱟᱛᱮᱫ ᱥᱴᱮᱯ 3, ᱱᱚᱰᱮ ᱥᱤᱞᱮᱠᱴ ᱡᱤᱥᱴ ᱠᱤᱵᱳᱨᱰ ᱵᱚᱱ ᱥᱤᱞᱮᱠᱴ ᱢᱟ ᱰᱤᱯᱷᱚᱞᱴ ᱨᱮ᱾ ᱱᱤᱛᱚᱜ ᱡᱚᱛᱚᱣᱟᱜ ᱠᱟᱹᱢᱤ ᱯᱩᱨᱟᱹᱣ ᱮᱱᱟ᱾ ᱡᱟᱦᱟᱸ ᱨᱮ ᱴᱟᱭᱯᱤᱝ ᱥᱟᱱᱟ ᱵᱚᱱ ᱚᱸᱰᱮ ᱵᱚᱱ ᱴᱟᱭᱯᱤᱝ ᱫᱟᱲᱮᱭᱟᱜᱼᱟ᱾ ᱛᱚ ᱤᱧ ᱦᱳᱣᱟᱴᱥᱮᱯ ᱤᱧ ᱳᱯᱮᱱ ᱠᱮᱜᱼᱟ, ᱱᱚᱰᱮ ᱧᱮᱞᱚᱜ ᱠᱟᱱᱟ ᱚᱞ ᱪᱤᱠᱤ ᱠᱚ᱾ ᱛᱚ ᱤᱧ ᱳᱯᱮᱱ ᱠᱟᱛᱮ ᱢᱮᱥᱮᱡᱽ ᱤᱧ ᱥᱮᱱᱰ ᱵᱤᱰᱟᱹᱣᱮᱜᱼᱟ, ᱴᱟᱭᱯᱤᱝ ᱥᱯᱮᱥ ᱤᱧ ᱠᱞᱤᱠ ᱠᱮᱜᱼᱟ, ᱱᱚᱜᱼᱚᱭ ᱚᱞ ᱪᱤᱠᱤ ᱱᱩᱠᱩ ᱠᱚ ᱧᱮᱞᱚᱜ ᱠᱟᱱ ᱜᱮᱭᱟ᱾ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱰᱷᱮᱨ ᱵᱟᱰᱟᱭ ᱞᱟᱹᱜᱤᱫ ᱟᱞᱮ ᱥᱟᱶ ᱥᱟᱹᱜᱟᱹᱭ ᱯᱮ ᱟᱞᱮᱭᱟᱜ ᱯᱷᱮᱥᱵᱩᱠ ᱚᱯᱷᱤᱥᱤᱭᱟᱞ ᱯᱮᱡᱽ ᱚᱞ ᱪᱤᱠᱤ ᱴᱮᱠ᱾ ᱡᱚᱦᱟᱨ᱾